ᱡᱚᱦᱟᱨ ᱡᱚᱦᱟᱨ ᱜᱮ ᱢᱚᱨ ᱢᱩᱥᱴᱤ ᱚᱯᱷᱤᱥᱤᱭᱟᱞ ᱭᱩᱴᱩᱵᱽ ᱯᱷᱮᱢᱤᱞᱤ ᱛᱟᱨ ᱟᱹᱰᱤ ᱟᱹᱰᱤ ᱥᱟᱹᱜᱩᱱ ᱫᱟᱨᱟᱢ ᱟᱯᱮ ᱡᱚᱛᱚ ᱠᱚ ᱟᱨ ᱢᱤᱫ ᱵᱨᱟᱱᱰ ᱱᱤᱭᱩ ᱵᱷᱤᱰᱤᱭᱳ ᱨᱮ᱾ ᱛᱚ ᱚᱠᱚᱭ ᱠᱚ ᱢᱮᱱ ᱛᱟᱦᱮᱱᱟ ᱟᱨ ᱟᱵᱚ ᱥᱟᱱᱛᱟᱲᱤ ᱤᱱᱰᱟᱥᱴᱨᱤ ᱵᱟᱭ ᱜᱨᱳᱜ ᱠᱟᱱᱟ, ᱢᱟᱲᱟᱝ ᱥᱮᱫ ᱵᱟᱭ ᱵᱟᱲᱦᱟᱜ ᱠᱟᱱᱟ, ᱮᱠᱷᱟᱱᱤᱧ ᱞᱟᱹᱭ ᱟᱯᱮ ᱠᱟᱱᱟ ᱥᱮ ᱱᱚᱣᱟ ᱵᱷᱤᱰᱤᱭᱳ ᱯᱩᱨᱟᱹ ᱧᱮᱞ ᱞᱮᱯᱮ, ᱟᱯᱮᱭᱟᱜ ᱡᱤᱛᱱᱟ ᱵᱷᱤ ᱜᱟᱞᱟᱛ ᱯᱷᱮᱦᱢᱤ ᱢᱮᱱᱟᱜᱼᱟ ᱡᱚᱛᱚ ᱥᱟᱺᱜᱤᱧᱚᱜᱼᱟ᱾ ᱪᱮᱠᱟ ᱥᱮ ᱡᱚᱵᱚᱨᱫᱚᱥᱛ ᱢᱤᱫᱴᱟᱝ ᱤᱱᱯᱷᱚᱨᱢᱮᱴᱤᱵᱷ ᱵᱷᱤᱰᱤᱭᱳ ᱟᱯᱮ ᱡᱚᱛᱚ ᱠᱚ ᱞᱟᱹᱜᱤᱫ ᱞᱤᱧ ᱟᱹᱜᱩ ᱠᱟᱜᱼᱟ᱾ ᱛᱚ ᱧᱮᱞ ᱯᱮ, ᱢᱤᱫ ᱚᱠᱛᱚ ᱚᱱᱠᱟ ᱛᱟᱦᱮᱸ ᱠᱟᱱᱟ ᱡᱮ ᱥᱟᱱᱛᱟᱲᱤ ᱤᱱᱰᱟᱥᱴᱨᱤ ᱵᱟᱥ ᱥᱴᱨᱟᱜᱚᱞ ᱨᱮ ᱛᱟᱦᱮᱸ ᱠᱟᱱᱟ, ᱞᱮᱠᱤᱱ ᱚᱱᱠᱟ ᱱᱤᱛᱚᱜ ᱵᱮᱥ ᱵᱮᱥ ᱯᱨᱚᱰᱟᱠᱥᱚᱱ ᱦᱟᱣᱩᱥ ᱦᱚᱸ ᱚᱰᱚᱠ ᱮᱱᱟ, ᱡᱟᱦᱟᱸ ᱫᱚ ᱟᱠᱚᱭᱤᱡ ᱥᱟᱵᱥᱠᱨᱟᱭᱵᱟᱨ, ᱟᱠᱚᱭᱤᱡ ᱯᱷᱮᱱᱥ ᱠᱚ ᱟᱹᱰᱤ ᱥᱟᱸᱜᱮ ᱦᱮᱞᱯ ᱮᱫ ᱠᱚᱣᱟ ᱟᱨ ᱟᱹᱰᱤ ᱱᱟᱯᱟᱭ ᱱᱟᱯᱟᱭ ᱚᱯᱷᱟᱨ ᱦᱚᱸ ᱮᱢᱟ ᱠᱚ ᱠᱟᱱᱟ ᱟᱠᱚ ᱥᱟᱶ ᱠᱟᱹᱢᱤ ᱞᱟᱹᱜᱤᱫ᱾ ᱛᱚ ᱥᱟᱱᱛᱟᱲᱤ ᱦᱤᱥᱴᱨᱤ ᱨᱮ ᱭᱟ ᱯᱷᱤᱨ ᱥᱟᱱᱛᱟᱲᱤ ᱤᱱᱰᱟᱥᱴᱨᱤ ᱵᱚ ᱢᱮᱱᱟ, ᱱᱤᱛ ᱫᱷᱟᱹᱵᱤᱡ ᱱᱚᱝᱠᱟ ᱯᱟᱞᱮᱫ ᱢᱟᱲᱟᱝ ᱵᱟᱝ ᱦᱩᱭ ᱟᱠᱟᱱᱟ ᱟᱹᱞᱤᱧᱟᱜ ᱩᱭᱦᱟᱹᱨ ᱫᱚ᱾ ᱡᱩᱫᱤ ᱟᱯᱮ ᱵᱟᱲᱟᱭ ᱠᱷᱟᱱ ᱫᱚᱯᱮ ᱠᱚᱢᱮᱱᱴ ᱨᱮᱯᱮ ᱚᱞ ᱫᱟᱲᱮᱭᱟᱜᱼᱟ᱾ ᱛᱚ ᱱᱤᱛᱚᱜ ᱫᱷᱟᱹᱵᱤᱡ ᱥᱚᱵᱥᱮ ᱢᱟᱨᱟᱝ ᱢᱮᱱᱠᱷᱟᱱ ᱥᱚᱵᱥᱮ ᱡᱚᱵᱚᱨᱫᱚᱥᱛ ᱚᱯᱷᱟᱨ ᱠᱤᱱ ᱟᱹᱜᱩ ᱟᱠᱟᱫᱼᱟ ᱢᱚᱱᱮ ᱵᱩᱨᱩ ᱯᱨᱚᱰᱟᱠᱥᱚᱱ, ᱡᱟᱦᱟᱸ ᱫᱚ ᱯᱨᱟᱭᱤᱡᱽ ᱢᱟᱱᱤ ᱠᱤᱱ ᱟᱹᱜᱩ ᱟᱠᱟᱫᱼᱟ 4500 ᱨᱮᱭᱟᱜ, ᱭᱟᱱᱤ ᱠᱤ 4500 ᱨᱩᱯᱤᱭᱟ ᱨᱮᱭᱟᱜ ᱯᱨᱟᱭᱤᱡᱽ ᱢᱟᱱᱤ ᱠᱤᱱ ᱟᱹᱜᱩ ᱟᱠᱟᱫᱼᱟ᱾ ᱛᱚ ᱪᱮᱫ ᱞᱟᱹᱜᱤᱫ ᱵᱷᱟᱭ ᱯᱨᱟᱭᱤᱡᱽ ᱧᱟᱢᱚᱜ ᱠᱟᱱᱟ? ᱛᱚ ᱱᱚᱣᱟ ᱠᱚᱱᱴᱮᱥᱴ ᱪᱟᱞᱟᱜ ᱠᱟᱱᱟ ᱢᱚᱱᱮ ᱵᱩᱨᱩ ᱯᱨᱚᱰᱟᱠᱥᱚᱱ ᱭᱩᱴᱩᱵᱽ ᱪᱮᱱᱮᱞ ᱨᱮ, ᱡᱟᱦᱟᱸ ᱨᱮᱫᱚ ᱟᱹᱠᱤᱱᱟᱜ ᱢᱤᱫ ᱵᱷᱤᱰᱤᱭᱳ ᱚᱰᱚᱠ ᱞᱮᱱ ᱛᱟᱦᱮᱸᱫ ᱵᱟᱹᱲ ᱵᱟᱦᱟ ᱢᱮᱱᱛᱮ ᱠᱤᱪᱷᱩ ᱫᱤᱱ ᱯᱮᱦᱞᱮ, ᱡᱟᱦᱟᱸ ᱫᱚ ᱢᱤᱫ ᱥᱩᱯᱟᱨᱦᱤᱴ ᱵᱷᱤᱰᱤᱭᱳ ᱠᱟᱱᱟ, ᱡᱟᱦᱟᱸ ᱨᱮᱫᱚ ᱱᱟᱦᱟᱜ ᱥᱤᱵᱚᱱ ᱢᱟᱨᱰᱤ ᱟᱨ ᱥᱟᱶᱛᱮ ᱯᱟᱥᱤ ᱢᱟᱱᱰᱤ ᱞᱤᱰ ᱨᱳᱞ ᱨᱮᱠᱤᱱ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱨᱮᱭᱟᱜ ᱴᱟᱭᱴᱮᱞ ᱥᱚᱝ ᱨᱮ ᱟᱯᱮ 15 ᱥᱮᱠᱮᱱᱰ ᱨᱮᱭᱟᱜ ᱥᱚᱨᱴᱥ ᱵᱷᱤᱰᱤᱭᱳ ᱨᱮᱭᱟᱜ ᱠᱚᱱᱴᱮᱥᱴ ᱪᱟᱞᱟᱜ ᱠᱟᱱᱟ, ᱡᱟᱦᱟᱸ ᱨᱮ ᱣᱤᱱᱤᱝ ᱮᱢᱟᱣᱩᱱᱴ ᱢᱮᱱᱟᱜᱼᱟ 4500 ᱨᱩᱯᱤᱭᱟ᱾ ᱛᱚ ᱟᱯᱮ ᱴᱷᱮᱱ ᱢᱤᱫ ᱡᱚᱵᱚᱨᱫᱚᱥᱛ ᱢᱚᱠᱟ ᱢᱮᱱᱟᱜᱼᱟ ᱱᱚᱣᱟ ᱯᱩᱭᱥᱟᱹ ᱫᱟᱲᱮᱭᱟᱜ ᱞᱟᱹᱜᱤᱫ ᱛᱮ᱾ ᱯᱷᱟᱴᱟᱯᱷᱟᱴᱤ ᱟᱨ ᱵᱮᱥ ᱵᱮᱥ ᱵᱷᱤᱰᱤᱭᱳ ᱢᱮᱱᱟᱜᱼᱟ ᱟᱯᱮ᱾ ᱡᱩᱣᱟᱹᱱᱤᱧᱟ ᱦᱚᱲᱢᱚᱭ ᱥᱚᱵᱷᱟᱭ ᱛᱤᱧᱟ, ᱯᱷᱩᱴᱟᱹ ᱵᱟᱦᱟ ᱞᱮᱠᱟ ᱦᱚᱲ ᱠᱚ ᱪᱟᱹᱨᱤ ᱛᱤᱧᱟ, ᱵᱟᱹᱲ ᱵᱟᱦᱟ ᱤᱧᱟᱹᱜ ᱨᱩᱯᱮ ᱥᱟᱡᱟᱣ, ᱪᱷᱟᱹᱞᱤᱭᱟᱹ ᱢᱟᱨᱟ ᱞᱮᱠᱟ ᱢᱚᱱᱮᱧ᱾ ᱳᱠᱮ, ᱛᱚ ᱱᱚᱣᱟ ᱨᱮᱭᱟᱜ ᱨᱩᱞ ᱮᱱᱰ ᱨᱮᱜᱩᱞᱮᱥᱚᱱ ᱦᱚᱸ ᱱᱚᱝᱠᱟ ᱢᱮᱱᱟᱜᱼᱟ᱾ ᱱᱚᱣᱟ ᱠᱚᱱᱴᱮᱥᱴ ᱠᱷᱟᱹᱞᱤ ᱠᱩᱲᱤ ᱦᱚᱯᱚᱱ ᱠᱚ ᱞᱟᱹᱜᱤᱫ ᱢᱮᱱᱟᱜᱼᱟ, ᱠᱚᱲᱟ ᱦᱚᱯᱚᱱ ᱡᱚᱵᱚᱨᱫᱚᱥᱛᱤ ᱠᱩᱲᱤ ᱵᱮᱱᱟᱣ ᱛᱮ ᱵᱷᱤᱰᱤᱭᱳ ᱟᱞᱚᱯᱮ ᱵᱮᱱᱟᱣᱟ᱾ ᱵᱮᱱᱟᱣ ᱫᱟᱲᱮᱭᱟᱜᱼᱟ ᱯᱮ, ᱟᱪᱪᱷᱟ ᱵᱷᱟᱭ, ᱯᱚᱭᱥᱟ ᱧᱟᱢᱚᱜᱼᱟ ᱵᱷᱟᱭ, ᱯᱚᱭᱥᱟ᱾ ᱛᱚ ᱡᱤᱛᱱᱟ ᱵᱷᱤ ᱠᱩᱲᱤ ᱦᱚᱯᱚᱱ ᱢᱮᱱᱟᱜ ᱯᱮᱭᱟ, ᱱᱚᱣᱟ ᱠᱚᱱᱴᱮᱥᱴ ᱟᱯᱮ ᱯᱟᱨᱴᱤᱥᱤᱯᱮᱴ ᱯᱮ ᱦᱟᱛᱟᱣ ᱫᱟᱲᱮᱭᱟᱜᱼᱟ᱾ ᱟᱨ ᱱᱚᱣᱟ ᱨᱮᱭᱟᱜ ᱨᱩᱞ ᱮᱱᱰ ᱨᱮᱜᱩᱞᱮᱥᱚᱱ ᱱᱚᱝᱠᱟ ᱱᱟᱦᱟᱜ ᱢᱮᱱᱟᱜᱼᱟ᱾ ᱟᱯᱮ ᱱᱚᱣᱟ ᱡᱮ ᱴᱟᱭᱴᱮᱞ ᱥᱚᱝ ᱢᱮᱱᱟᱜᱼᱟ, ᱡᱟᱦᱟᱸ ᱱᱚᱜᱼᱚ ᱱᱚᱣᱟ ᱥᱮᱨᱮᱧ, ᱛᱚ ᱱᱚᱣᱟ ᱥᱮᱨᱮᱧ ᱨᱮ ᱟᱯᱮ 15 ᱥᱮᱠᱮᱱᱰ ᱨᱮᱭᱟᱜ ᱢᱤᱫ ᱥᱚᱨᱴᱥ ᱵᱷᱤᱰᱤᱭᱳ ᱵᱮᱱᱟᱣ ᱠᱟᱛᱮ ᱟᱯᱮᱭᱟᱜ ᱭᱩᱴᱩᱵᱽ ᱪᱮᱱᱮᱞ ᱨᱮ ᱟᱯᱞᱳᱰ ᱛᱟᱵᱚᱱ ᱯᱮ᱾ ᱤᱥᱠᱮ ᱵᱟᱫ ᱚᱱᱟ ᱨᱮᱭᱟᱜ ᱡᱟᱦᱟᱸ ᱞᱤᱝᱠ ᱛᱟᱦᱮᱱᱟ, ᱚᱱᱟ ᱱᱚᱜᱼᱚ ᱱᱚᱣᱟ ᱣᱟᱴᱥᱮᱯ ᱱᱟᱢᱵᱟᱨ ᱱᱚᱰᱮ ᱯᱮ ᱧᱮᱞᱮᱜᱼᱟ, ᱛᱚ ᱱᱚᱣᱟ ᱨᱮ ᱥᱮᱱᱰ ᱟᱠᱚ ᱯᱮ, ᱭᱟ ᱯᱷᱤᱨ ᱰᱤᱥᱠᱨᱤᱯᱥᱚᱱ ᱨᱮ ᱚᱱᱟ ᱱᱟᱢᱵᱟᱨ ᱞᱤᱧ ᱮᱢ ᱠᱟᱜᱼᱟ, ᱢᱮᱱᱥᱚᱱ ᱠᱟᱜᱼᱟ, ᱛᱚ ᱚᱸᱰᱮ ᱟᱠᱚ ᱯᱮ ᱵᱷᱮᱡᱟ ᱟᱠᱚᱣᱟ᱾ ᱟᱨ ᱱᱚᱣᱟ ᱱᱟᱦᱟᱜ 10 ᱥᱮᱯᱴᱮᱢᱵᱚᱨ ᱠᱷᱚᱱ 12 ᱥᱮᱯᱴᱮᱢᱵᱚᱨ ᱫᱷᱟᱹᱵᱤᱡ ᱚᱱᱛᱮ ᱟᱠᱚ ᱯᱮ ᱵᱷᱤᱰᱤᱭᱳ ᱯᱮ ᱵᱷᱮᱡᱟ ᱫᱟᱲᱮᱭᱟᱠᱤᱱᱟ᱾ ᱟᱨ ᱤᱥᱠᱮ ᱵᱟᱫ ᱱᱚᱣᱟ ᱨᱮᱭᱟᱜ ᱡᱟᱦᱟᱸ ᱨᱮᱡᱟᱞᱴ ᱚᱰᱚᱠᱚᱜᱼᱟ ᱱᱟᱦᱟᱜ, ᱱᱚᱣᱟ 14 ᱥᱮᱯᱴᱮᱢᱵᱚᱨ ᱦᱤᱞᱳᱜ ᱠᱚ ᱰᱤᱠᱞᱟᱨᱮᱥᱚᱱ ᱟᱠᱚᱣᱟᱜ ᱤᱭᱩᱴᱤᱭᱩᱵ ᱠᱚᱢᱤᱭᱩᱱᱤᱴᱤ ᱯᱳᱥᱴ ᱨᱮ᱾ ᱛᱚ ᱪᱮᱱᱮᱞ ᱥᱟᱵᱥᱠᱨᱟᱭᱤᱵ ᱠᱟᱜ ᱯᱮ ᱡᱩᱫᱤ ᱵᱟᱯᱮ ᱥᱟᱵᱥᱠᱨᱟᱭᱤᱵ ᱟᱠᱟᱱ, ᱛᱟᱠᱤ ᱡᱟᱵ ᱚᱱᱟ ᱠᱚ ᱰᱤᱠᱞᱮᱭᱟᱨ ᱟᱠᱟᱱ ᱫᱚ ᱟᱯᱮ ᱚᱱᱟ ᱨᱮᱭᱟᱜ ᱤᱱᱯᱷᱚᱨᱢᱮᱥᱚᱱ ᱭᱟ ᱯᱷᱤᱨ ᱱᱳᱴᱤᱯᱷᱤᱠᱮᱥᱚᱱ ᱯᱮ ᱧᱟᱢ ᱫᱟᱲᱮᱭᱟᱜ ᱢᱟ᱾ ᱛᱚ ᱢᱤᱫ ᱟᱹᱰᱤ ᱱᱟᱯᱟᱭ ᱚᱯᱷᱟᱨ ᱢᱮᱱᱟᱜᱼᱟ, ᱟᱨ ᱢᱤᱫ ᱦᱚᱲ ᱥᱩᱢᱩᱝ ᱫᱚ ᱱᱟᱦᱟᱜ 4500 ᱨᱩᱯᱤᱭᱟ ᱫᱚ ᱵᱟᱭ ᱧᱟᱢᱟ᱾ ᱱᱚᱣᱟ ᱨᱮᱭᱟᱜ ᱰᱤᱥᱴᱨᱤᱵᱤᱭᱩᱥᱚᱱ ᱱᱚᱝᱠᱟ ᱢᱮᱱᱟᱜᱼᱟ᱾ ᱱᱚᱣᱟ ᱨᱮ ᱱᱟᱦᱟᱜ ᱯᱮᱭᱟ ᱣᱤᱱᱟᱨ ᱱᱚᱰᱮ ᱠᱷᱚᱱ ᱜᱮᱠᱚ ᱟᱠᱚ ᱠᱚ ᱪᱩᱱᱟᱹᱣ ᱠᱚᱣᱟ ᱠᱚ, ᱡᱟᱦᱟᱸ ᱫᱚ ᱯᱷᱟᱨᱥᱴ ᱯᱨᱟᱭᱤᱡᱽ ᱢᱮᱱᱟᱜᱼᱟ 2000 ᱨᱩᱯᱤᱭᱟ, ᱥᱮᱠᱮᱱᱰ ᱯᱨᱟᱭᱤᱡᱽ 1500 ᱟᱨ ᱛᱷᱟᱨᱰ ᱯᱨᱟᱭᱤᱡᱽ ᱞᱟᱹᱜᱤᱫ ᱢᱮᱱᱟᱜᱼᱟ 1000 ᱨᱩᱯᱤᱭᱟ ᱫᱟᱲᱮ ᱨᱮᱭᱟᱜ ᱢᱚᱠᱟ᱾ ᱛᱚ ᱪᱮᱫ ᱯᱮ ᱛᱟᱺᱜᱤᱭᱟ? ᱯᱷᱟᱴᱟᱯᱷᱟᱴ ᱢᱤᱫᱴᱟᱝ ᱢᱚᱥᱛ ᱵᱷᱤᱰᱤᱭᱳ ᱵᱮᱱᱟᱣ ᱯᱮ ᱟᱨ ᱟᱯᱞᱳᱰ ᱠᱟᱛᱮ ᱟᱠᱚ ᱥᱮᱭᱟᱨ ᱟᱠᱚ ᱯᱮ, ᱟᱨ ᱟᱯᱮ ᱴᱷᱮᱱ ᱢᱚᱠᱟ ᱢᱮᱱᱟᱜᱼᱟ ᱢᱤᱫᱴᱮᱱ ᱪᱮᱫ ᱠᱟᱛᱮ ᱯᱨᱟᱭᱤᱡᱽ ᱢᱟᱱᱤ ᱫᱟᱲᱮ ᱨᱮᱭᱟᱜ ᱢᱚᱠᱟ᱾ ᱥᱟᱶᱛᱮ ᱢᱚᱱᱮ ᱵᱩᱨᱩ ᱯᱨᱚᱰᱟᱠᱥᱚᱱ ᱯᱟᱦᱴᱟ ᱥᱮᱫ ᱠᱷᱚᱱ ᱟᱨ ᱢᱤᱫ ᱚᱯᱷᱟᱨ ᱱᱚᱣᱟ ᱦᱚᱸ ᱢᱮᱱᱟᱜᱼᱟ, ᱥᱮ ᱡᱟᱦᱟᱸ ᱜᱮ ᱱᱚᱣᱟ ᱠᱚᱱᱴᱮᱥᱴ ᱨᱮ ᱯᱟᱨᱴᱤᱥᱤᱯᱮᱴ ᱠᱚ ᱦᱟᱛᱟᱣᱟ, ᱛᱚ ᱤᱱᱠᱩ ᱛᱟᱞᱟ ᱠᱷᱚᱱ ᱜᱮ ᱢᱤᱫ ᱣᱤᱱᱟᱨ ᱛᱟᱦᱮᱱᱟ, ᱭᱟ ᱯᱷᱤᱨ ᱟᱠᱚ ᱡᱟᱦᱟᱸ ᱵᱷᱤᱰᱤᱭᱳ ᱱᱟᱦᱟᱜ ᱠᱚ ᱥᱤᱞᱮᱠᱴ ᱟᱠᱚ, ᱛᱚ ᱚᱱᱟ ᱨᱮ ᱟᱠᱚᱣᱟᱜ ᱱᱮᱠᱥᱴ ᱮᱞᱵᱟᱢ ᱨᱮ ᱟᱠᱚ ᱥᱟᱶ ᱠᱟᱹᱢᱤ ᱨᱮᱭᱟᱜ ᱢᱚᱠᱟ ᱦᱚᱸ ᱢᱮᱱᱟᱜᱼᱟ᱾ ᱛᱚ ᱟᱹᱰᱤ ᱱᱟᱯᱟᱭ ᱭᱟᱨ ᱟᱹᱠᱤᱱᱟᱜ ᱢᱤᱫ ᱱᱚᱣᱟ ᱯᱮᱦᱮᱞ ᱠᱟᱱᱟ, ᱥᱮ ᱟᱹᱰᱤ ᱱᱟᱯᱟᱭ ᱱᱚᱣᱟ ᱪᱤᱡᱽ ᱠᱤᱱ ᱚᱰᱚᱠ ᱠᱟᱜᱼᱟ᱾ ᱛᱚ ᱭᱟᱨ ᱯᱷᱟᱴᱟᱯᱷᱟᱴ ᱟᱯᱮ ᱵᱷᱤᱰᱤᱭᱳ ᱵᱮᱱᱟᱣ ᱯᱮ ᱟᱨ ᱱᱚᱣᱟ ᱨᱮ ᱯᱟᱨᱴᱤᱥᱤᱯᱮᱴ ᱛᱟᱵᱚᱱ ᱯᱮ᱾ ᱛᱚ ᱵᱟᱥ ᱭᱟᱨ, ᱱᱚᱣᱟ ᱵᱷᱤᱰᱤᱭᱳ ᱱᱚᱰᱮ ᱜᱮ ᱢᱩᱪᱟᱹᱫᱟ᱾ ᱟᱯᱮ ᱪᱮᱫ ᱞᱮᱠᱟ ᱵᱩᱡᱷᱟᱹᱣ ᱠᱮᱜᱼᱟ ᱱᱚᱣᱟ ᱤᱱᱯᱷᱚᱨᱢᱮᱴᱤᱵᱷ ᱟᱨ ᱢᱤᱫ ᱱᱟᱯᱟᱭ ᱠᱟᱹᱢᱤ ᱦᱚᱨᱟ ᱠᱤᱱ ᱮᱦᱚᱵ ᱟᱠᱟᱫ, ᱱᱚᱣᱟ ᱵᱟᱨᱮᱛᱮ ᱟᱯᱮ ᱪᱮᱫ ᱞᱮᱠᱟ ᱵᱩᱡᱷᱟᱹᱣ ᱠᱮᱜᱼᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱛᱚ ᱡᱚᱛᱚ ᱠᱚᱜᱮ ᱡᱟᱦᱟᱸ ᱜᱮ ᱢᱩᱨᱢᱩ ᱜᱳᱥᱴᱤ ᱯᱷᱮᱢᱤᱞᱤ ᱢᱮᱱᱟᱜ ᱯᱮᱭᱟ, ᱟᱯᱮ ᱡᱚᱛᱚ ᱠᱚ ᱟᱹᱞᱤᱧ ᱯᱟᱦᱴᱟ ᱥᱮᱱ ᱚᱞ ᱫᱤ ᱵᱮᱥᱴ ᱭᱟᱨ, ᱱᱟᱯᱟᱭ ᱱᱟᱯᱟᱭ ᱵᱷᱤᱰᱤᱭᱳ ᱵᱮᱱᱟᱣ ᱛᱟᱵᱚᱱ ᱯᱮ ᱟᱨ ᱟᱯᱮ ᱯᱟᱨᱴᱤᱥᱤᱯᱮᱴ ᱦᱟᱛᱟᱣ ᱯᱮ ᱱᱚᱰᱮ ᱯᱷᱟᱴᱟᱯᱷᱟᱴ᱾ ᱛᱚ ᱛᱟᱵ ᱛᱟᱠ ᱮᱱᱡᱚᱭ ᱛᱟᱵᱚᱱ ᱯᱮ ᱡᱟᱦᱟᱸ ᱜᱮ ᱵᱷᱤᱰᱤᱭᱳ ᱢᱮᱱᱟᱜᱼᱟ, ᱟᱨ ᱟᱵᱚ ᱵᱚᱱ ᱧᱟᱯᱟᱢᱟ ᱟᱨ ᱢᱤᱫᱴᱟᱝ ᱡᱚᱵᱚᱨᱫᱚᱥᱛ ᱵᱷᱤᱰᱤᱭᱳ ᱥᱟᱶᱛᱮ᱾ ᱛᱚᱵᱮ ᱢᱩᱪᱟᱹᱫ ᱨᱮ ᱡᱚᱛᱚ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾